ᱵᱤᱦᱟᱨ ᱨᱮᱱᱟᱜ ᱠᱤᱥᱟᱱᱜᱚᱸᱡᱽ ᱡᱮᱞᱟ ᱨᱮ ᱛᱮᱦᱮᱧ ᱡᱟᱦᱟᱸ ᱟᱞᱮ ᱞᱮ ᱥᱟᱯᱲᱟᱣ ᱠᱟᱱ ᱛᱟᱦᱮᱸᱜᱼᱟ ᱨᱟᱸᱪᱤ ᱪᱟᱞᱟᱜ ᱞᱟᱹᱜᱤᱫ ᱛᱮ, ᱛᱮᱦᱮᱧ ᱟᱪᱟᱱᱚᱠ ᱛᱮᱦᱮᱧ 11:30 ᱵᱟᱡᱮ ᱡᱟᱦᱟᱸ ᱱᱚᱣᱟ ᱥᱩᱪᱱᱟ ᱧᱟᱢ ᱮᱱᱟ, ᱱᱚᱣᱟ ᱠᱟᱨᱚᱱ ᱛᱮ ᱟᱞᱮ ᱠᱟᱯᱷᱤ ᱛᱟᱠᱞᱤᱯ ᱨᱮ ᱦᱮᱱᱟᱜ ᱞᱮᱭᱟ, ᱠᱟᱯᱷᱤ ᱨᱟᱸᱜᱟᱣ ᱛᱮᱦᱮᱧ ᱞᱮ ᱟᱹᱭᱠᱟᱹᱣ ᱮᱫᱟ ᱡᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱦᱩᱭᱩᱜ ᱞᱟᱹᱜᱤᱫ ᱛᱮ ᱛᱮᱦᱮᱧ ᱢᱚᱬᱮ ᱯᱚᱱᱚᱛ ᱨᱮᱱ ᱟᱞᱮ ᱟᱹᱫᱤᱵᱟᱹᱥᱤ ᱠᱚ ᱥᱮᱱᱚᱜ ᱞᱮ ᱢᱮᱱ ᱞᱮᱫᱟ᱾ ᱛᱮᱦᱮᱧ ᱦᱮᱢᱚᱱᱛ ᱥᱚᱨᱠᱟᱨ ᱛᱮᱦᱮᱧ ᱱᱚᱣᱟ ᱵᱟᱭ ᱪᱟᱦᱟᱜ ᱠᱟᱱᱟ ᱡᱮ ᱱᱚᱣᱟ ᱡᱤᱱᱤᱥ ᱦᱩᱭᱩᱜ ᱢᱟ, ᱱᱚᱣᱟ ᱠᱟᱨᱚᱱ ᱛᱮ ᱟᱞᱮ ᱛᱮᱦᱮᱧ ᱞᱮ ᱵᱤᱨᱳᱫᱷ ᱮᱫᱟ᱾ ᱟᱨ ᱤᱧ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱛᱮᱦᱮᱧ ᱤᱧ ᱫᱚ ᱠᱤᱥᱟᱱᱜᱚᱸᱡᱽ ᱡᱮᱞᱟ ᱨᱮᱱ ᱡᱮᱞᱟ ᱥᱚᱵᱷᱟᱯᱚᱛᱤ ᱞᱮᱠᱟᱛᱮ ᱦᱤᱱᱟᱹᱧᱟ᱾ ᱟᱨ ᱛᱮᱦᱮᱧ ᱟᱞᱮ ᱥᱟᱸᱜᱮ ᱠᱟᱨᱭᱚᱠᱚᱨᱛᱟ ᱛᱮᱦᱮᱧ ᱦᱮᱱᱟᱜ ᱞᱮᱭᱟ, ᱠᱤᱪᱷᱩ ᱜᱟᱱ ᱱᱚᱜᱼᱚᱭ ᱰᱟᱦᱟᱨ ᱠᱚᱨᱮ ᱠᱚ ᱦᱮᱱᱟᱜ ᱠᱚ ᱛᱟᱞᱮᱭᱟ᱾ ᱱᱚᱣᱟ ᱠᱟᱨᱚᱱ ᱛᱮ ᱟᱞᱮ ᱡᱟᱞᱮ ᱧᱤᱫᱟᱹ ᱞᱮ ᱦᱮᱡ ᱥᱮᱴᱮᱨ ᱮᱱᱟ, ᱛᱮᱦᱮᱧ ᱟᱞᱮ ᱱᱚᱣᱟ ᱞᱮ ᱵᱤᱨᱳᱫᱷ ᱮᱫᱟ᱾ ᱟᱨ ᱱᱚᱣᱟ ᱵᱤᱨᱳᱫᱷ ᱠᱟᱨᱚᱱ ᱛᱮ ᱛᱮᱦᱮᱧ ᱟᱞᱮ ᱞᱮ ᱢᱮᱱᱫᱟ, ᱦᱮᱢᱚᱱᱛ ᱥᱚᱨᱠᱟᱨ ᱜᱟᱫᱽᱫᱤ ᱪᱷᱳᱲᱳ᱾ ᱜᱟᱫᱽᱫᱤ ᱪᱷᱳᱲᱳ, ᱜᱟᱫᱽᱫᱤ ᱪᱷᱳᱲᱳ᱾ ᱦᱮᱢᱚᱱᱛ ᱥᱚᱨᱠᱟᱨ ᱜᱟᱫᱽᱫᱤ ᱪᱷᱳᱲᱳ᱾ ᱜᱟᱫᱽᱫᱤ ᱪᱷᱳᱲᱳ, ᱜᱟᱫᱽᱫᱤ ᱪᱷᱳᱲᱳ᱾ ᱥᱟᱱᱛᱟᱞᱤ ᱵᱤᱨᱳᱫᱷᱤ ᱦᱮᱢᱚᱱᱛ ᱥᱚᱨᱠᱟᱨ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛ ᱥᱚᱨᱠᱟᱨ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱜᱼᱚᱭ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱥᱟᱱᱛᱟᱞᱤ ᱨᱟᱡᱽᱵᱷᱟᱥᱟ ᱢᱟᱱᱚᱛ ᱚᱪᱚᱭ ᱞᱟᱹᱜᱤᱫ ᱛᱮ ᱟᱹᱰᱤᱜᱟᱱ ᱦᱚᱲ ᱞᱮ ᱥᱟᱯᱲᱟᱣ ᱠᱟᱛᱮ ᱱᱚᱜᱼᱚᱭ ᱞᱮ ᱦᱮᱡ ᱠᱟᱱᱟ ᱠᱤᱥᱟᱱᱜᱚᱸᱡᱽ ᱡᱮᱞᱟ ᱨᱮ᱾ ᱟᱨ ᱛᱮᱦᱮᱧ 11:30 ᱵᱟᱡᱮ ᱟᱪᱟᱱᱚᱠ ᱯᱨᱳᱜᱨᱟᱢ ᱞᱮ ᱟᱸᱡᱚᱢ ᱫᱟ, ᱟᱞᱮᱭᱟᱜ ᱯᱟᱨᱢᱤᱥᱚᱱ ᱠᱮᱱᱥᱮᱞ ᱮᱱᱟ᱾ ᱟᱞᱮ ᱟᱹᱰᱤ ᱟᱸᱴ ᱢᱚᱱ ᱫᱩᱠ ᱮᱱ ᱛᱟᱞᱮᱭᱟ᱾ ᱟᱫᱚ ᱟᱞᱮᱭᱟᱜ ᱱᱚᱣᱟᱴᱟᱜ ᱢᱮᱱ ᱮᱫᱟ, ᱵᱩᱡᱷᱟᱹᱣ ᱠᱟᱜ ᱢᱮ, ᱡᱷᱟᱲᱠᱷᱚᱸᱰ ᱠᱷᱚᱡ ᱦᱮᱢᱚᱱᱛ ᱥᱚᱨᱠᱟᱨ, ᱚᱱᱠᱟᱱ ᱱᱤᱠᱟᱢᱟ ᱦᱮᱢᱚᱱᱛ ᱥᱚᱨᱠᱟᱨ ᱠᱩᱨᱥᱤ ᱟᱲᱟᱜ ᱠᱟᱛᱮ ᱮ ᱵᱟᱹᱜᱤᱭᱟᱜ ᱢᱟ᱾ ᱟᱨ ᱟᱞᱮᱭᱟᱜ, ᱵᱩᱡᱷᱟᱹᱣ ᱠᱟᱜ ᱢᱮ, ᱥᱟᱱᱛᱟᱞᱤ ᱨᱟᱡᱽ ᱵᱷᱟᱥᱟ ᱦᱩᱭᱩᱜ ᱛᱮᱜᱮ ᱦᱩᱭᱩᱜ ᱢᱟ᱾ ᱪᱮᱫᱟᱜ ᱠᱤ, ᱵᱩᱡᱷᱟᱹᱣ ᱠᱟᱜ ᱢᱮ, ᱱᱚᱣᱟ 29ᱴᱤ ᱨᱟᱡᱽ ᱨᱮ ᱟᱞᱮ ᱫᱚ, ᱵᱩᱡᱷᱟᱹᱣ ᱠᱟᱜ ᱢᱮ, ᱮᱠᱢᱟᱛᱨᱚ ᱡᱷᱟᱲᱠᱷᱚᱸᱰ ᱜᱮ ᱨᱟᱡᱽ ᱠᱟᱱ ᱛᱟᱞᱮᱭᱟ᱾ ᱡᱷᱟᱲᱠᱷᱚᱸᱰ ᱨᱮᱜᱮ ᱟᱞᱮ ᱨᱟᱡᱽ ᱯᱟᱹᱨᱥᱤ ᱞᱮ ᱧᱟᱢ ᱫᱟᱲᱮᱭᱟᱜᱼᱟ, ᱛᱟᱪᱷᱟᱲᱟ ᱮᱴᱟᱜ ᱥᱴᱮᱴ ᱨᱮᱫᱚ ᱵᱟᱞᱮ ᱧᱟᱢᱟ᱾ ᱟᱫᱚ ᱛᱮᱦᱮᱧ ᱱᱚᱜᱼᱚᱭ ᱟᱞᱮ ᱟᱹᱰᱤ ᱢᱚᱱ ᱛᱟᱠᱞᱤᱯ ᱠᱟᱛᱮ, ᱟᱹᱰᱤ ᱫᱩᱠ ᱠᱟᱛᱮ, ᱵᱩᱡᱷᱟᱹᱣ ᱠᱟᱜ ᱢᱮ, ᱛᱮᱦᱮᱧ ᱞᱮ ᱢᱮᱱ ᱮᱫᱟ ᱠᱤ, ᱵᱩᱡᱷᱟᱹᱣ ᱠᱟᱜ ᱢᱮ, ᱱᱚᱝᱠᱟᱱᱤᱡ ᱨᱳᱜᱟ ᱥᱚᱨᱠᱟᱨ ᱫᱚ, ᱵᱩᱡᱷᱟᱹᱣ ᱠᱟᱜ ᱢᱮ, ᱞᱚᱦᱚᱢ ᱠᱚᱜ ᱢᱟᱭ ᱟᱨ ᱱᱚᱣᱟ ᱠᱩᱨᱥᱤ ᱠᱚᱭ ᱟᱲᱟᱜ ᱠᱟᱜ ᱢᱟ᱾ ᱟᱨ ᱛᱮᱦᱮᱧ ᱫᱚ ᱤᱧ ᱱᱚᱣᱟ ᱠᱤᱥᱟᱱᱜᱚᱸᱡᱽ ᱡᱮᱞᱟ ᱨᱮᱱ ᱵᱟᱥᱤᱱᱫᱟ ᱠᱟᱹᱱᱟᱹᱧ, ᱵᱤᱦᱟᱨ ᱥᱴᱮᱴ ᱥᱮᱸᱜᱮᱞ ᱯᱟᱨᱜᱟᱱᱟ ᱡᱚᱣᱟᱦᱚᱨ ᱦᱮᱢᱵᱨᱚᱢ ᱤᱧ ᱨᱚᱲ ᱮᱫᱟ᱾ ᱡᱮᱢᱚᱱ ᱵᱩᱡᱷᱟᱹᱣ ᱠᱟᱜ ᱢᱮ, ᱱᱚᱣᱟ ᱟᱵᱚᱣᱟᱜ ᱥᱟᱱᱛᱟᱞᱤ ᱨᱟᱡᱽ ᱵᱷᱟᱥᱟ ᱦᱩᱭ ᱠᱟᱛᱮ ᱜᱮ ᱵᱚᱱ ᱵᱟᱹᱜᱤᱭᱟᱜᱼᱟ᱾ ᱡᱚᱵ ᱛᱚᱠ ᱵᱟᱝ ᱦᱩᱭᱩᱜᱼᱟ, ᱛᱚᱵ ᱛᱚᱠ ᱵᱟᱵᱚᱱ ᱵᱟᱹᱜᱤᱭᱟ᱾ ᱞᱚᱦᱚᱢ ᱠᱚᱜ ᱢᱮ ᱦᱮᱢᱚᱱᱛ ᱥᱚᱨᱠᱟᱨ᱾ ᱥᱟᱱᱛᱟᱞᱤ ᱵᱷᱟᱥᱟ ᱵᱤᱨᱳᱫᱷᱤ ᱦᱮᱢᱚᱱᱛ ᱥᱚᱨᱠᱟᱨ ᱢᱩᱨᱫᱟᱵᱟᱫ᱾ ᱥᱟᱱᱛᱟᱞᱤ ᱵᱷᱟᱥᱟ ᱵᱤᱨᱳᱫᱷᱤ ᱦᱮᱢᱚᱱᱛ ᱥᱚᱨᱠᱟᱨ ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱢᱟᱱᱥᱤᱠᱛᱟ ᱥᱮ ᱦᱮᱢᱚᱱᱛ ᱥᱚᱨᱠᱟᱨ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛ ᱥᱚᱨᱮᱱ ᱠᱩᱨᱥᱤ ᱪᱷᱳᱲᱳ᱾ ᱠᱩᱨᱥᱤ ᱪᱷᱳᱲᱳ, ᱠᱩᱨᱥᱤ ᱪᱷᱳᱲᱳ᱾ ᱦᱮᱢᱚᱱᱛ ᱥᱚᱨᱮᱱ ᱜᱟᱫᱤ ᱪᱷᱳᱲᱳ᱾ ᱜᱟᱫᱤ ᱪᱷᱳᱲᱳ, ᱜᱟᱫᱤ ᱪᱷᱳᱲᱳ᱾ ᱦᱮᱢᱚᱱᱛ ᱥᱚᱨᱮᱱ ᱠᱩᱨᱥᱤ ᱪᱷᱳᱲᱳ᱾ ᱠᱩᱨᱥᱤ ᱪᱷᱳᱲᱳ, ᱠᱩᱨᱥᱤ ᱪᱷᱳᱲᱳ᱾